ᱜᱚ᱾ ᱦᱮᱸ? ᱢᱟ ᱢᱟᱲᱟᱝ ᱢᱮᱛᱟᱭ ᱢᱮ᱾ ᱢᱟ, ᱮ ᱜᱚ, ᱦᱮᱸ᱾ ᱟᱫᱚ ᱚᱱᱛᱮ ᱫᱚ ᱚᱠᱟ ᱛᱮᱵᱚᱱ ᱪᱟᱞᱟᱜ ᱠᱟᱱᱟ? ᱚᱠᱟᱛᱮ? ᱦᱳᱭ? ᱵᱟᱹᱵᱤᱱ ᱴᱷᱤᱠᱟᱹ ᱫᱟᱲᱮᱭᱟᱜ ᱠᱟᱱᱟ᱾ ᱵᱟᱝᱟ᱾ ᱟᱨ ᱱᱚᱣᱟ ᱯᱮᱲᱟ ᱚᱲᱟᱜ ᱠᱷᱚᱱ ᱵᱟᱵᱚᱱ ᱦᱮᱡ ᱮᱱ ᱫᱚ, ᱟᱨ ᱚᱠᱟ ᱥᱮᱱ ᱚᱱᱛᱮ ᱫᱚ ᱯᱮᱲᱟ ᱚᱲᱟᱜ ᱠᱷᱚᱱ ᱵᱚᱱ ᱦᱮᱡ ᱮᱱᱟ, ᱚᱱᱛᱮ ᱵᱚᱱ ᱥᱮᱱᱚᱜ ᱠᱟᱱ ᱛᱟᱦᱮᱸᱫ᱾ ᱦᱮᱸ᱾ ᱱᱤᱛᱚᱜ ᱱᱚᱛᱮ ᱵᱚᱱ ᱦᱮᱡ ᱮᱱᱟ᱾ ᱦᱳᱭ᱾ ᱱᱤᱛᱚᱜ ᱦᱚᱸ ᱯᱮᱲᱟ ᱚᱲᱟᱜ ᱜᱮ ᱟᱹᱰᱤ ᱫᱤᱱ ᱠᱷᱚᱱ ᱢᱤᱫᱴᱟᱝ ᱜᱟᱛᱮ ᱥᱟᱞᱟᱜ ᱵᱟᱹᱧ ᱧᱮᱯᱮᱞ ᱟᱠᱟᱱᱟ᱾ ᱚᱸᱰᱮ ᱧᱮᱯᱮᱞ ᱛᱟᱨᱟ ᱦᱩᱭᱩᱜᱼᱟ, ᱵᱟᱠᱷᱟᱡ ᱛᱟᱭᱚᱢ ᱵᱤᱫᱟᱹᱞ ᱡᱚᱠᱷᱚᱱᱮ ᱴᱷᱤᱠᱟᱹᱭᱟ ᱥᱮ ᱟᱠᱚ ᱟᱠᱚ ᱠᱚ ᱨᱚᱯᱚᱲᱟ᱾ ᱦᱮᱡ ᱞᱮᱱᱟ ᱯᱮ, ᱵᱟᱯᱮ ᱵᱚᱞᱚ ᱛᱟᱨᱟ ᱞᱮ, ᱟᱫᱚ ᱫᱚᱢᱮ ᱟᱫᱚ ᱦᱟᱸᱜ ᱨᱚᱲ᱾ ᱚᱦᱚ, ᱟᱫᱚ ᱟᱢᱨᱮᱱ ᱜᱟᱛᱮ ᱱᱚᱰᱮ ᱢᱮᱱᱟᱜ ᱫᱚ, ᱟᱹᱞᱤᱧ ᱫᱚ ᱪᱮᱫ ᱞᱤᱧ ᱪᱤᱠᱟᱹᱭᱟ ᱱᱚᱰᱮ? ᱟᱫᱚ ᱦᱮᱡ ᱟᱠᱟᱱᱟ ᱵᱚᱱ, ᱥᱟᱶᱨᱮ ᱛᱮᱦᱮᱧ ᱜᱮ ᱚᱠᱛᱚ ᱧᱟᱢ ᱟᱠᱟᱱᱟ, ᱱᱤᱭᱟᱹ ᱛᱟᱭᱚᱢ ᱵᱟᱝ ᱧᱟᱢᱚᱜᱼᱟ, ᱤᱧ ᱦᱚᱸ ᱠᱟᱹᱢᱤ ᱨᱮ ᱵᱮᱥᱛᱚᱧ ᱛᱟᱦᱮᱱᱟ᱾ ᱚᱦᱚ, ᱟᱫᱚ ᱚᱱᱟ ᱠᱷᱟᱹᱛᱤᱨ ᱛᱮ ᱵᱟᱱᱟ ᱦᱚᱲᱮᱢ ᱟᱹᱜᱩ ᱠᱮᱫ ᱵᱟᱱᱟ ᱦᱚᱲ ᱞᱤᱧ ᱟᱹᱜᱩ ᱠᱮᱫ᱾ ᱪᱚᱞᱚ᱾ ᱦᱳᱭ, ᱛᱚᱵᱮ ᱪᱚᱞᱚ᱾ ᱢᱟᱨᱟᱝ ᱮᱨᱟ, ᱛᱟᱞᱟ ᱮᱨᱟ, ᱪᱩᱴᱠᱤ ᱮᱨᱟ ᱛᱤᱧ ᱫᱚ, ᱟᱢ ᱜᱮ ᱤᱧᱤᱡ ᱢᱟᱨᱟᱝ ᱮᱨᱟ, ᱛᱟᱞᱟ ᱮᱨᱟ, ᱪᱩᱴᱠᱤ ᱮᱨᱟ ᱛᱤᱧ ᱫᱚ, ᱥᱟᱭ ᱥᱟᱭ ᱢᱚᱱᱮ ᱛᱤᱧ, ᱥᱟᱭ ᱥᱟᱭ ᱢᱚᱱᱮ᱾ ᱮ, ᱰᱩᱢᱱᱤ! ᱥᱮᱴᱮᱨ ᱱᱟᱞᱮ ᱟᱫᱚ ᱥᱮᱛᱟᱜ ᱥᱮᱛᱟᱜ ᱜᱮ᱾ ᱥᱮᱛᱟᱜ ᱥᱮᱛᱟᱜ ᱜᱮ᱾ ᱦᱳᱭ᱾ ᱟᱪᱪᱷᱟ, ᱟᱪᱪᱷᱟ᱾ ᱪᱟᱭ ᱡᱚᱜᱮ ᱜᱮ᱾ ᱪᱟᱭ ᱡᱚᱜᱮ ᱜᱮ᱾ ᱦᱟᱯᱮ, ᱦᱟᱯᱮ, ᱛᱤᱸᱜᱩ ᱦᱟᱛᱟᱲ ᱢᱮ᱾ ᱫᱮ, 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 ᱟᱹᱜᱩᱭ ᱢᱮ, ᱪᱮᱫ ᱠᱚᱢ ᱵᱮᱵᱚᱥᱛᱟ ᱠᱟᱜᱼᱟ᱾ ᱥᱮᱴᱮᱨ ᱩᱛᱟᱹᱨᱟᱜ ᱢᱮᱭᱟᱞᱮ ᱱᱤᱛ ᱦᱟᱸᱜ᱾ ᱦᱟᱱᱛᱮ ᱱᱟᱛᱮ ᱛᱮ ᱫᱤᱱ ᱥᱮᱱᱚᱜ ᱛᱟᱢᱟ ᱦᱟᱸᱜ᱾ ᱛᱮᱦᱮᱧ ᱡᱩᱫᱤ ᱦᱟᱸᱜ ᱥᱤᱢ ᱵᱟᱢ ᱯᱮᱴᱮᱨ ᱠᱟᱜ ᱞᱮᱭᱟ, ᱥᱮᱴᱮᱨ ᱟᱯᱮᱭᱟᱹᱧ ᱪᱮᱫ ᱟᱫᱚ? ᱟᱹᱰᱤ ᱡᱳᱨᱮᱢ ᱞᱟᱹᱭ ᱛᱟᱦᱮᱸᱜᱼᱟ, ᱛᱤᱥ ᱦᱚᱸ ᱵᱟᱢ ᱵᱚᱞᱚ ᱛᱚᱨᱟᱜ ᱠᱟᱱᱟ᱾ ᱧᱮᱞ ᱢᱮ, ᱡᱚᱛᱚ ᱦᱚᱲ ᱞᱮ ᱦᱮᱡ ᱮᱱᱟ᱾ ᱛᱮᱦᱮᱧ ᱞᱮ ᱦᱮᱡ ᱮᱱᱟ᱾ ᱦᱮᱡ ᱮᱱᱟᱞᱮ ᱡᱚᱛᱚ ᱦᱚᱲ ᱢᱤᱫ ᱫᱷᱟᱣ ᱨᱮ᱾ ᱢᱤᱫ ᱫᱷᱟᱣ ᱨᱮ ᱤᱧ ᱪᱟᱞᱟᱜ ᱠᱟᱱᱟ ᱫᱚ᱾ ᱟᱢ ᱫᱚ ᱱᱚᱛᱮ ᱢᱮ᱾ ᱢᱤᱫ ᱫᱷᱟᱣ ᱨᱮᱞᱮ ᱦᱮᱡ ᱮᱱᱟ᱾ ᱵᱟᱝ, ᱵᱟᱝ᱾ ᱟᱹᱰᱤ ᱛᱟᱞᱟ ᱜᱚᱫᱚᱜ ᱠᱟᱱᱟ ᱵᱟᱝ? ᱟᱫᱚ ᱵᱟᱨᱭᱟ ᱵᱟᱨᱭᱟ ᱢᱮᱱᱟᱜ ᱠᱤᱱᱟ ᱥᱮ, ᱟᱫᱚ ᱛᱟᱞᱟ ᱨᱮᱜᱮ ᱥᱚᱵᱷᱟᱜᱼᱟ᱾ ᱦᱳᱭ, ᱦᱳᱭ, ᱵᱟᱨᱭᱟ ᱵᱟᱨᱭᱟᱢ ᱟᱹᱭᱩᱨ ᱮᱱᱟ ᱛᱚ ᱱᱤᱛᱚᱜ ᱫᱚ, ᱦᱳᱭ᱾ ᱛᱟᱞᱟ ᱨᱮᱜᱮᱢ ᱥᱚᱵᱷᱟᱜᱼᱟ᱾ ᱟᱪᱪᱷᱟ, ᱟᱫᱚ ᱪᱮᱫ ᱤᱧ ᱞᱟᱹᱭᱮᱜᱼᱟ? ᱱᱟᱯᱟᱭ ᱵᱟᱲᱟ ᱜᱮ? ᱱᱟᱯᱟᱭ ᱵᱟᱲᱟ, ᱪᱮᱫ ᱮᱢ ᱞᱟᱹᱭᱟ ᱤᱧᱟᱹᱜ ᱠᱟᱛᱷᱟ? ᱦᱮᱸ? ᱟᱢᱟᱜ ᱠᱩᱥᱤ ᱛᱤᱧ ᱡᱟᱶᱟᱭ ᱞᱮᱱ ᱛᱟᱦᱮᱸᱫ, ᱢᱮᱱᱠᱷᱟᱱ ᱱᱤᱛᱚᱜ ᱢᱟ ᱛᱤᱱᱟᱹᱜ ᱠᱚ ᱦᱚᱭᱨᱟᱱᱤᱧ ᱠᱟᱱᱟ᱾ ᱦᱚᱭᱨᱟᱱᱮᱫ ᱢᱮᱭᱟ ᱠᱚ? ᱟᱨ ᱵᱟ ᱪᱮᱛᱟᱜ᱾ ᱦᱚᱭᱨᱟᱱᱮᱫ ᱢᱮᱭᱟ ᱠᱚ? ᱟᱨ ᱵᱟ ᱪᱮᱛᱟᱜ᱾ ᱪᱟᱸᱫᱩ ᱫᱚ ᱵᱟᱭ ᱵᱮᱥ ᱛᱮ? ᱵᱟᱭ ᱵᱮᱥᱟ ᱢᱚᱴᱮ ᱦᱚᱸ᱾ ᱢᱚᱴᱮ ᱦᱚᱸ ᱵᱟᱭ ᱵᱮᱥᱟ᱾ ᱟᱵᱚ ᱚᱞᱚᱜ ᱡᱚᱠᱷᱚᱱ ᱢᱟ ᱴᱷᱤᱠ ᱜᱮ, ᱴᱷᱤᱠ ᱜᱮ ᱛᱟᱦᱮᱸ ᱠᱟᱱ ᱫᱚ᱾ ᱟᱫᱚ ᱟᱢ ᱠᱷᱟᱹᱛᱤᱨ ᱛᱮᱜᱮ ᱛᱚᱢ ᱡᱟᱶᱟᱭ ᱦᱚᱪᱚ ᱞᱮᱫᱤᱧ ᱛᱟᱦᱮᱸᱫ, ᱟᱢ ᱜᱮᱢ ᱞᱟᱹᱭ ᱟᱹᱫᱤᱧᱟ ᱟᱹᱰᱤ ᱵᱮᱥᱟᱭ᱾ ᱟᱡ ᱟᱨ ᱤᱧ ᱫᱚ ᱢᱤᱫᱴᱟᱝ ᱞᱟᱭᱤᱱ ᱨᱮᱜᱮ ᱞᱤᱧ ᱫᱩᱲᱩᱵ ᱛᱟᱦᱮᱸᱫ᱾ ᱟᱢ ᱢᱟ ᱛᱟᱭᱚᱢ ᱥᱮᱫ ᱨᱮᱢ ᱫᱩᱲᱩᱵ ᱛᱟᱦᱮᱸᱫ᱾ ᱟᱨ ᱵᱟ ᱪᱮᱛᱟᱜ᱾ ᱚᱞᱚᱜ ᱵᱟᱢ ᱜᱟᱱ ᱠᱷᱟᱱ ᱤᱧ ᱜᱮᱢ ᱠᱩᱞᱤ ᱵᱟᱲᱟᱧ ᱛᱟᱦᱮᱸᱫ᱾ ᱟᱫᱚ ᱚᱱᱟ ᱠᱚᱫᱚ ᱟᱞᱚᱢ ᱞᱟᱹᱭᱟ ᱥᱮ᱾ ᱪᱟᱸᱫᱩ ᱦᱚᱸ ᱵᱮᱥ ᱜᱮ ᱛᱟᱦᱮᱸ ᱠᱟᱱᱛᱮ ᱟᱫᱚᱧ ᱵᱷᱟᱹᱵᱤ ᱠᱮᱜᱼᱟ, ᱟᱫᱚ ᱟᱢ ᱫᱚ ᱩᱱᱤ ᱴᱷᱮᱱᱮᱢ ᱥᱮᱴᱚᱜᱼᱟ, ᱵᱩᱡᱷᱟᱹᱣ ᱥᱮ ᱵᱟᱝ? ᱟᱫᱚ ᱟᱫᱚ ᱜᱟᱛᱮ᱾ ᱟᱫᱚ ᱜᱟᱛᱮ ᱦᱤᱥᱟᱹᱵ ᱛᱮᱢ ᱨᱟᱭᱵᱟᱨᱟᱜ ᱜᱮᱭᱟ, ᱧᱮᱞ ᱢᱮᱥᱮ ᱱᱤᱛᱚᱜ ᱪᱮᱫ ᱞᱮᱠᱟ ᱠᱚ ᱦᱟᱨᱠᱮᱛ ᱠᱟᱱᱟ᱾ ᱟᱢ ᱜᱮᱥᱮ ᱱᱟᱦᱟᱜ ᱟᱹᱞᱤᱧ ᱵᱮᱥ ᱨᱮᱢ ᱫᱚᱦᱚ ᱠᱟᱜ ᱞᱤᱧᱟ, ᱡᱚᱛᱚ ᱦᱚᱲ ᱜᱮ ᱟᱢ ᱜᱮᱢ ᱵᱟᱹᱜᱤᱭᱮᱫ ᱠᱚᱣᱟ ᱵᱟᱝ? ᱮ ᱪᱚᱜᱞᱟ, ᱦᱮᱸ᱾ ᱢᱟ ᱫᱩ ᱦᱟᱛᱟᱣ ᱯᱮ, ᱤᱧ ᱫᱟᱜ ᱠᱚᱧ ᱚᱰᱚᱠ ᱟᱯᱮ ᱞᱟᱹᱜᱤᱫ, ᱦᱮᱸ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱹᱰᱤ ᱤᱧ ᱢᱟᱧ ᱵᱷᱟᱹᱵᱤ ᱞᱮᱜᱼᱟ ᱟᱹᱰᱤ ᱵᱮᱥ ᱨᱮ ᱢᱮᱱᱟᱭᱟ, ᱢᱮᱱᱠᱷᱟᱱ ᱟᱹᱰᱤ ᱮᱴᱠᱮᱴᱚᱬᱮ᱾ ᱚ, ᱟᱫᱚ ᱟᱢ ᱫᱚ ᱧᱮᱞ ᱠᱟᱛᱮ ᱵᱟᱢ ᱨᱟᱭᱵᱟᱨᱟᱜ ᱜᱮ ᱛᱟᱦᱮᱸᱫ? ᱟᱫᱚ ᱩᱱ ᱡᱚᱠᱷᱟᱜ ᱫᱚ ᱩᱱᱤ ᱠᱚᱲᱟ ᱦᱚᱸ ᱴᱷᱤᱠ ᱜᱮ ᱛᱟᱦᱮᱸ ᱠᱟᱱᱟ, ᱩᱱᱤ ᱠᱞᱟᱥᱢᱮᱴ ᱠᱚᱲᱟ ᱦᱚᱸ᱾ ᱟᱨ ᱱᱩᱭ, ᱩᱱᱤ ᱦᱚᱸ ᱱᱮᱛᱟᱨ ᱮ ᱵᱚᱫᱚᱞ ᱪᱟᱵᱟᱭᱮᱱᱟ, ᱟᱨ ᱟᱡ ᱵᱟᱵᱟ ᱦᱚᱸᱭ ᱚᱱᱠᱟ ᱪᱟᱵᱟᱭᱮᱱᱟ᱾ ᱜᱮᱥᱮ ᱟᱹᱞᱤᱧ ᱵᱟᱨ ᱦᱚᱲ ᱠᱚᱲᱟ ᱠᱩᱲᱤ ᱞᱮᱠᱟ ᱢᱮᱱᱟᱜ ᱞᱤᱧᱟ, ᱟᱫᱚ ᱱᱩᱭ ᱫᱚ ᱡᱚᱛᱚ ᱫᱚ ᱵᱟᱠᱚ ᱥᱚᱢᱟᱱᱟ᱾ ᱟᱫᱚ ᱚᱱᱠᱟ ᱫᱚ ᱚᱠᱚᱭ ᱦᱟᱨᱠᱮᱛ ᱠᱟᱱᱟ? ᱩᱱᱤ ᱦᱟᱲᱟᱢ ᱛᱟᱠᱚ, ᱱᱚᱰᱮᱱᱤᱡ ᱵᱷᱤᱭᱟᱱ ᱫᱚ ᱩᱱᱤ ᱦᱟᱲᱟᱢ᱾ ᱚᱦᱚ᱾ ᱟᱪᱪᱷᱟ, ᱚᱠᱟ ᱞᱮᱠᱟᱧ ᱜᱚᱲᱚ ᱟᱢᱟ ᱟᱫᱚ? ᱟᱫᱚ ᱟᱵᱚ ᱢᱟ ᱠᱞᱟᱥᱢᱮᱴ ᱦᱚᱲ ᱫᱚ, ᱟᱫᱚ ᱚᱠᱟ ᱞᱮᱠᱟ? ᱦᱮᱸ, ᱫᱮ ᱛᱚᱵᱮ ᱱᱮᱛᱟᱨ ᱫᱚ ᱢᱟᱹᱭ ᱟᱢᱟ ᱥᱮ ᱚᱠᱟ ᱞᱮᱠᱟ? ᱦᱳᱭ, ᱥᱮᱬᱟ ᱟᱫᱚ ᱦᱳᱭ᱾ ᱵᱟᱨᱭᱟ ᱵᱟᱨᱭᱟ ᱵᱟᱹᱦᱩ ᱦᱳᱭ, ᱦᱳᱭ, ᱥᱮᱬᱟ ᱟᱠᱟᱱᱟᱹᱧ ᱢᱟ ᱛᱚᱵᱮ᱾ ᱦᱳᱭ, ᱦᱳᱭ, ᱚᱱᱠᱟ ᱜᱮ, ᱦᱳᱭ᱾ ᱟᱫᱚ ᱦᱮᱸ, ᱪᱮᱫ ᱠᱚ ᱢᱟᱥᱮ ᱮᱴᱠᱮᱴᱚᱬᱮ ᱢᱟᱥᱮ ᱞᱟᱹᱭ ᱢᱟᱥᱮ, ᱜᱚᱫ ᱢᱮ᱾ ᱢᱟᱥᱮ ᱪᱮᱫ ᱮᱢ ᱞᱟᱹᱭᱟ ᱢᱟᱥᱮ? ᱟᱢ ᱢᱟ ᱱᱚᱜᱼᱚᱭ ᱵᱟᱨᱭᱟᱢ ᱵᱟᱹᱦᱩᱣᱟᱱ ᱛᱮ ᱜᱟᱛᱮ ᱠᱩᱲᱤ ᱞᱮᱠᱟᱢ ᱫᱚᱦᱚ ᱟᱠᱟᱫ ᱠᱤᱱᱟ᱾ ᱤᱧ ᱫᱚ ᱟᱹᱰᱤ ᱡᱳᱨ ᱠᱚ ᱦᱚᱭᱨᱟᱱᱤᱧ ᱠᱟᱱᱟ᱾ ᱢᱟᱱᱮ ᱩᱱᱤ ᱦᱟᱲᱟᱢ ᱵᱟᱭ ᱴᱷᱤᱠᱚᱜ ᱠᱟᱱ ᱜᱮᱭᱟ? ᱟᱹᱞᱤᱧ ᱦᱟᱲᱟᱢ ᱵᱟᱭ ᱴᱷᱤᱠᱚᱜ ᱠᱟᱱ ᱜᱮᱭᱟ, ᱟᱹᱰᱤ ᱫᱚᱢᱮ ᱵᱚᱫᱱᱟᱢ᱾ ᱟᱡ ᱢᱟ ᱫᱚᱢᱮ ᱠᱩᱴᱷᱤᱭᱟᱹ᱾ ᱟᱪᱪᱷᱟ ᱰᱩᱢᱱᱤ, ᱟᱯᱮ ᱫᱚ ᱫᱤᱱ ᱜᱮ ᱱᱚᱝᱠᱟ ᱜᱮ? ᱫᱤᱱ ᱜᱮ ᱱᱚᱝᱠᱟ ᱜᱮ᱾ ᱢᱤᱫ ᱫᱤᱱ ᱪᱮᱫ ᱪᱤᱠᱟᱹ ᱟᱠᱟᱱᱟ ᱵᱟᱲᱟᱭᱟ ᱯᱮ? ᱦᱮᱸ᱾ ᱟᱡᱷᱱᱟᱨᱤᱧ ᱜᱤᱫᱽᱨᱟᱹ ᱵᱚᱸᱜᱟ ᱛᱟᱞᱟᱭᱮᱱᱟ᱾ ᱦᱮᱸ᱾ ᱢᱮᱛᱟᱹᱧ ᱠᱟᱱᱟ ᱠᱚ ᱤᱧ ᱜᱮ ᱰᱟᱹᱦᱲᱤ ᱜᱮᱭᱟᱭ ᱱᱩᱭ ᱫᱚ᱾ ᱫᱚᱥ ᱠᱮᱫ ᱢᱮᱭᱟ ᱠᱚ᱾ ᱫᱩᱱᱤᱭᱟᱹ ᱡᱟᱦᱟᱱᱟᱜ ᱜᱮ ᱴᱚᱞᱟ ᱨᱮ ᱡᱟᱦᱟᱸ ᱪᱤᱠᱟᱹᱭᱮᱱᱟ ᱤᱧ ᱜᱮᱠᱚ ᱫᱚᱥᱤᱧᱟ᱾ ᱢᱟᱥᱮ᱾ ᱛᱚᱵᱮ ᱢᱟ ᱨᱩᱣᱟᱹ ᱨᱟᱵᱟᱝ ᱠᱚᱨᱮ ᱵᱷᱩᱛ ᱠᱚᱠᱚ ᱪᱷᱟᱲᱟᱣ᱾ ᱦᱮᱸ? ᱟᱨ ᱵᱟ ᱪᱮᱛᱟ? ᱡᱟᱦᱟᱸᱭ ᱜᱮ ᱟᱯᱮ ᱚᱲᱟᱜ ᱨᱮᱠᱚ ᱨᱩᱣᱟᱹ ᱨᱟᱵᱟᱝᱚᱜᱼᱟ, ᱚᱡᱷᱟ ᱠᱚ ᱟᱹᱜᱩ ᱠᱟᱛᱮᱱ᱾ ᱦᱮᱸ? ᱦᱩᱭᱩᱜᱼᱟ᱾ ᱦᱩᱭᱩᱜ ᱠᱟᱱ ᱜᱮᱭᱟ᱾ ᱟᱨ ᱵᱟ ᱪᱮᱛᱟ? ᱚᱲᱟᱜ ᱠᱚᱠᱚ ᱠᱟᱹᱢᱤ ᱦᱚᱪᱚᱭᱮᱫᱼᱟ ᱫᱤᱱ ᱫᱤᱱ᱾ ᱫᱤᱱ ᱫᱤᱱ ᱜᱮ᱾ ᱤᱧ ᱫᱚ ᱵᱟᱹᱧ ᱛᱟᱦᱮᱱᱟ ᱱᱚᱰᱮ ᱫᱚ, ᱟᱨᱤᱧ ᱚᱰᱚᱠ ᱪᱟᱞᱟᱜ ᱤᱧ ᱢᱚᱱᱮ ᱟᱠᱟᱫᱼᱟ᱾ ᱦᱟᱯᱮ, ᱚᱰᱚᱠ ᱫᱚ ᱵᱟᱝᱟ᱾ ᱟᱞᱚᱢ ᱚᱰᱚᱠᱚᱜᱼᱟ, ᱡᱮᱦᱮᱛᱩ ᱤᱧᱤᱧ ᱨᱟᱭᱵᱟᱨ ᱠᱟᱜ ᱢᱮᱭᱟ, ᱤᱧᱟᱹᱜ ᱦᱚᱸ ᱚᱯᱚᱢᱟᱱ ᱦᱩᱭᱩᱜᱼᱟ ᱵᱟᱥᱮ? ᱵᱩᱡᱷᱟᱹᱣ ᱠᱮᱜᱼᱟᱢ ᱰᱩᱢᱱᱤ? ᱢᱤᱫᱴᱟᱝ ᱠᱟᱛᱷᱟᱧ ᱞᱟᱹᱭ ᱩᱛᱟᱹᱨᱟᱢ ᱠᱟᱱᱟ᱾ ᱪᱮᱫ ᱠᱟᱛᱷᱟ? ᱱᱚᱝᱠᱟ ᱢᱤᱫ ᱫᱤᱱ, ᱦᱮᱸ, ᱟᱞᱮ ᱦᱟᱸᱜ ᱞᱮ, ᱚᱱᱟ ᱫᱚ ᱦᱟᱸᱜ ᱞᱮ ᱥᱮᱴᱤᱝ ᱜᱚᱫ ᱠᱟᱜᱼᱟ, ᱦᱮᱸ᱾ ᱟᱪᱪᱷᱟ᱾ ᱟᱢ ᱡᱮᱢᱚᱱ ᱵᱷᱩᱛ ᱠᱚ ᱫᱮᱡ ᱠᱟᱜ ᱢᱮᱭᱟ, ᱚᱱᱠᱟᱜ ᱢᱮ᱾ ᱚᱱᱠᱟᱜ ᱤᱧ? ᱡᱮᱢᱚᱱ ᱩᱱᱤ ᱦᱟᱲᱟᱢᱮ ᱧᱮᱞ ᱢᱮᱭᱟ, ᱥᱟᱹᱨᱤ ᱜᱮ ᱵᱷᱩᱛ ᱠᱚ ᱫᱮᱡ ᱠᱟᱜ ᱢᱮᱭᱟ, ᱢᱮᱱᱠᱷᱟᱱ ᱚᱱᱟ ᱫᱚ ᱦᱟᱸᱜ ᱟᱞᱮ ᱞᱮ ᱥᱮᱴᱤᱝ ᱛᱮ ᱢᱟᱱᱛᱟᱨ ᱡᱟᱱᱛᱟᱨ ᱠᱟᱛᱮᱫ ᱟᱢ ᱫᱚ ᱦᱟᱸᱜ ᱞᱮ ᱚᱱᱠᱟ ᱢᱮᱭᱟ᱾ ᱵᱷᱩᱛ ᱫᱮᱡ ᱞᱮᱠᱟ ᱞᱮ ᱵᱮᱵᱚᱥᱛᱟᱭᱟ, ᱦᱮᱸ? ᱚᱱᱟ ᱫᱚ ᱦᱟᱸᱜ ᱠᱷᱟᱹᱞᱤ ᱠᱷᱟᱹᱞᱤ ᱜᱮ ᱦᱟᱸᱜ, ᱵᱩᱡᱷᱟᱹᱣ ᱠᱮᱜᱼᱟᱢ? ᱴᱷᱤᱠ ᱜᱮᱭᱟ ᱛᱚᱵᱮ᱾ ᱚᱱᱟ ᱵᱚᱱ ᱵᱮᱵᱚᱥᱛᱟᱭᱟ, ᱵᱚᱛᱚᱨ ᱦᱚᱪᱚᱣᱟᱭᱟ ᱵᱚᱱ᱾ ᱟᱪᱪᱷᱟ, ᱴᱷᱤᱠ ᱜᱮᱭᱟ᱾ ᱱᱤᱦᱟᱹᱛᱤ ᱱᱚᱝᱠᱟ ᱜᱮᱵᱚ ᱠᱟᱹᱢᱤᱭᱟ᱾ ᱫᱮᱱᱮ ᱩᱱᱤ ᱦᱟᱲᱟᱢᱮ ᱡᱚᱵᱚᱛᱚᱜᱼᱟ᱾ ᱫᱮᱞᱟ, ᱫᱮᱞᱟ, ᱫᱮᱞᱟ ᱵᱚᱱ ᱟᱹᱨᱩᱵ᱾ ᱢᱟ, ᱢᱟ, ᱟᱹᱨᱩᱵ ᱜᱚᱫᱚᱜ ᱯᱮ᱾ ᱠᱷᱟᱹᱞᱤ ᱜᱟᱞᱢᱟᱨᱟᱣ ᱛᱮᱜᱤᱧ ᱵᱟᱹᱭ ᱪᱟᱵᱟ ᱠᱮᱫ ᱯᱮᱭᱟ᱾ ᱟᱞᱮ ᱦᱚᱸ ᱱᱩᱭ ᱪᱮᱫ ᱮ ᱢᱮᱛᱟᱭᱟ, ᱛᱟᱲᱟᱢ ᱛᱮᱜᱮ ᱟᱹᱜᱩ ᱞᱤᱧ ᱫᱚᱭ᱾ ᱭᱚ, ᱟᱨ ᱛᱤᱱᱟᱹᱜ ᱡᱷᱟᱹᱞ? ᱟᱫᱚ ᱵᱮᱥᱤ ᱡᱷᱟᱹᱞ ᱫᱚ ᱵᱟᱝ ᱪᱟᱞᱟᱣ ᱦᱩᱭ ᱟᱢᱟ᱾ ᱟᱠᱟᱥ, ᱦᱮᱸ᱾ ᱟᱨ ᱱᱚᱣᱟ ᱟᱹᱛᱩ ᱨᱮᱢ ᱦᱮᱡ ᱟᱠᱟᱱᱟ᱾ ᱱᱚᱣᱟ ᱟᱹᱛᱩ ᱨᱮᱱ ᱠᱩᱲᱤ ᱠᱚᱲᱟ ᱥᱟᱶ ᱢᱚᱴᱷᱮ ᱟᱞᱚᱢ ᱡᱚᱴᱟᱜᱼᱟ᱾ ᱪᱮᱫᱟᱜ? ᱭᱩ ᱱᱳ ᱟᱠᱟᱥ, ᱟᱢ ᱫᱚ ᱢᱚᱴᱷᱮ ᱟᱞᱚᱢ ᱴᱮᱱᱥᱚᱱᱚᱜᱼᱟ᱾ ᱱᱚᱣᱟ ᱟᱹᱛᱩ ᱨᱮᱱ ᱠᱩᱲᱤ ᱠᱚᱲᱟ ᱥᱮ ᱡᱚᱛᱚ ᱠᱚ ᱠᱟᱝᱜᱽᱞᱟ ᱜᱮᱭᱟ᱾ ᱚᱱᱟᱛᱮ ᱢᱮᱛᱟᱢ ᱠᱟᱱᱟ, ᱟᱢ ᱫᱚ ᱢᱚᱴᱷᱮ ᱟᱞᱚᱢ ᱡᱚᱴᱟᱜᱼᱟ᱾ ᱴᱷᱤᱠ᱾ ᱟᱪᱪᱷᱟ ᱢᱟᱢ, ᱯᱨᱚᱯᱟᱨᱴᱤ 2 ᱫᱤᱱ ᱨᱮᱜᱮ ᱠᱟᱹᱢᱤ ᱦᱩᱭᱩᱜᱼᱟ ᱛᱚ? ᱦᱚᱸ, ᱡᱚᱛᱚ ᱦᱩᱭᱩᱜᱼᱟ᱾ ᱟᱠᱟᱥ, ᱚᱱᱟ ᱨᱮᱞᱟᱝ ᱥᱤᱜᱽᱱᱮᱪᱟᱨ ᱦᱚᱪᱚ ᱞᱮᱠᱚ ᱠᱷᱟᱱ ᱟᱞᱟᱝ ᱫᱚ ᱱᱚᱰᱮ ᱠᱷᱚᱱ ᱞᱟᱝ ᱥᱮᱱ ᱡᱚᱝᱟ᱾ ᱴᱷᱤᱠ ᱜᱮᱭᱟ ᱢᱟᱢ, ᱪᱚᱞᱚ ᱵᱟᱞᱟᱝ ᱪᱚᱞᱚ᱾ ᱵᱟᱹᱦᱩ᱾ ᱦᱮᱸ ᱵᱟᱹᱦᱩ᱾ ᱦᱮᱸ ᱢᱮ, ᱫᱮᱞᱟ, ᱫᱮᱞᱟ᱾ ᱦᱮᱸ ᱵᱟᱹᱦᱩ᱾ ᱴᱟᱴᱠᱟ ᱥᱮᱱ ᱨᱮ ᱯᱮ ᱦᱚᱲ ᱥᱮ ᱯᱩᱱ ᱦᱚᱲᱤᱧ ᱧᱮᱞᱮᱫ ᱠᱚᱫᱚ, ᱵᱟᱹᱧ ᱧᱮᱞ ᱴᱷᱤᱠᱟᱹᱭᱮᱫ ᱠᱟᱱᱟ᱾ ᱚᱠᱚᱭ ᱠᱚ ᱦᱮᱡ ᱞᱮᱱᱟ? ᱟᱵᱚᱣᱟᱜ ᱪᱷᱟᱴᱠᱟ ᱠᱷᱚᱱ ᱠᱚ ᱩᱰᱩᱠ ᱮᱱ ᱫᱚ? ᱚᱠᱚᱭ ᱦᱚᱸ ᱵᱟᱝᱟ ᱵᱟᱵᱟ᱾ ᱚᱠᱚᱭ ᱦᱚᱸ ᱵᱟᱝ? ᱧᱮᱞ ᱞᱮᱫ ᱠᱚᱣᱟᱹᱧ, ᱩᱱᱠᱩ ᱫᱚᱠᱚ ᱪᱤᱞᱤ ᱠᱟᱱᱟ ᱠᱚ ᱟᱫᱚ? ᱩᱱᱠᱩ ᱫᱚ ᱯᱮᱲᱟ ᱦᱚᱲ᱾ ᱯᱮᱲᱟ ᱦᱚᱲ? ᱚᱠᱚᱭ ᱯᱮᱲᱟ ᱦᱚᱲ ᱞᱮᱠᱟ ᱢᱟ ᱵᱟᱹᱧ ᱧᱮᱞ ᱞᱮᱫ ᱠᱚᱣᱟ ᱛᱚ, ᱟᱵᱚᱨᱮᱱ ᱯᱮᱲᱟ ᱢᱟ ᱵᱟᱠᱚ ᱚᱱᱠᱟᱱᱟ᱾ ᱵᱟᱝᱟ ᱵᱟ, ᱠᱟᱛᱷᱟ ᱫᱚ ᱦᱩᱭᱩᱜ ᱠᱟᱱᱟ, ᱩᱱᱠᱩ ᱫᱚ ᱤᱧᱨᱮᱱ ᱡᱚᱴᱟᱣ ᱠᱚ ᱛᱟᱦᱮᱸ ᱠᱟᱱᱟ᱾ ᱡᱚᱴᱟᱣ ᱠᱚ ᱦᱮᱡ ᱞᱮᱱᱟ? ᱱᱚᱣᱟ ᱚᱫᱤᱱ ᱨᱮᱫᱚ ᱪᱮᱫ ᱡᱚᱴᱟᱣ? ᱚᱱᱟ ᱵᱷᱟᱸᱰᱟᱱ ᱵᱟᱯᱞᱟ ᱦᱩᱭ ᱠᱟᱱᱟ, ᱡᱚᱴᱟᱣ ᱠᱚ ᱦᱤᱡᱩᱜᱼᱟ᱾ ᱵᱤᱱᱟᱹ ᱢᱟᱱᱮ ᱯᱟᱨᱟᱵᱽ ᱞᱮᱠᱟ ᱫᱤᱱ ᱦᱤᱞᱳᱜ ᱟᱵᱚ ᱚᱲᱟᱜ ᱠᱚ ᱦᱤᱡᱩᱜ ᱠᱟᱱᱟ, ᱪᱮᱫ ᱠᱚ ᱡᱚᱢᱟᱜ ᱵᱤᱱ ᱮᱢᱟᱜ ᱠᱚᱣᱟ ᱯᱟᱞᱮ? ᱵᱟᱝᱟ ᱵᱟ, ᱪᱮᱫ ᱦᱚᱸ ᱵᱟᱠᱚ ᱡᱚᱢ ᱠᱟᱜᱼᱟ᱾ ᱫᱟᱜ ᱠᱚᱠᱚ ᱧᱩ ᱛᱚᱨᱟ ᱠᱮᱜᱼᱟ? ᱦᱳᱭ, ᱫᱟᱜ ᱠᱚᱜᱮ ᱠᱚ ᱧᱩ ᱛᱚᱨᱟ ᱠᱟᱜᱼᱟ᱾ ᱫᱟᱜ ᱪᱮᱫᱟᱜ ᱵᱤᱱ ᱮᱢᱟᱜ ᱠᱚᱣᱟ? ᱦᱟᱱᱛᱮ ᱨᱮᱫᱚ ᱵᱟᱠᱚ ᱧᱟᱢ ᱠᱚᱣᱟ, ᱦᱚᱨ ᱨᱮ ᱵᱟᱹᱱᱩᱜ ᱟᱹᱱᱤᱡ ᱫᱟᱜ᱾ ᱵᱟᱵᱟ, ᱠᱟᱛᱷᱟ ᱫᱚ ᱦᱩᱭᱩᱜ ᱠᱟᱱᱟ, ᱟᱹᱰᱤ ᱡᱷᱟᱹᱞ ᱠᱷᱚᱱᱟᱜ ᱠᱚ ᱦᱮᱡ ᱟᱠᱟᱱᱟ ᱥᱮ, ᱚᱱᱟᱛᱮ ᱠᱟᱹᱴᱤᱡ ᱞᱤᱧ ᱮᱢᱟᱜ ᱠᱚᱣᱟ᱾ ᱟᱹᱰᱤ ᱡᱷᱟᱹᱞ ᱠᱷᱚᱱ ᱠᱚ ᱦᱮᱡ ᱟᱠᱟᱱᱟ᱾ ᱟᱨ ᱵᱮᱱ ᱴᱩᱴᱩᱨᱤ ᱯᱚᱴᱚᱢᱚᱜ ᱠᱟᱱᱟ, ᱱᱮᱛᱟᱨ ᱢᱟ ᱛᱟᱹᱦᱩ ᱮᱥᱮᱞ ᱜᱮᱞᱤᱧ ᱧᱮᱞᱮᱫ ᱵᱮᱱᱟ, ᱯᱟᱞᱮ ᱯᱟᱣᱰᱟᱨ ᱠᱚᱵᱮᱱ ᱠᱤᱨᱤᱧ ᱡᱚᱝ ᱠᱟᱱ? ᱵᱟᱝᱟ᱾ ᱦᱮᱸ? ᱵᱟᱝ᱾ ᱯᱟᱞᱮ ᱥᱟᱵᱚᱱ ᱠᱚᱵᱮᱱ ᱚᱡᱚᱜᱮᱫ, ᱥᱩᱱᱩᱢ ᱠᱚᱵᱮᱱ ᱚᱡᱚᱜᱮᱫ? ᱵᱟᱝᱟ, ᱵᱟᱹᱞᱤᱧ ᱚᱡᱚᱜᱮᱜᱼᱟ᱾ ᱵᱟᱹᱞᱤᱧ ᱚᱡᱚᱜ᱾ ᱦᱚᱯᱚᱱᱤᱧ ᱫᱚᱦᱚ ᱠᱟᱜ᱾ ᱵᱟᱵᱟ, ᱦᱚᱯᱚᱱ ᱢᱮ ᱫᱚ ᱡᱟᱹᱯᱤᱫ ᱟᱠᱟᱜᱼᱟ᱾ ᱡᱟᱹᱯᱤᱫ ᱟᱠᱟᱜᱼᱟ? ᱦᱮᱸ, ᱪᱟᱞᱟᱜ ᱵᱮᱱ, ᱠᱟᱹᱢᱤ ᱠᱚ ᱧᱮᱞ ᱵᱮᱱ᱾ ᱵᱟᱹᱵᱩ! ᱦᱮᱸ? ᱦᱮᱡ ᱮᱱᱟᱢ? ᱟᱪᱪᱷᱟ ᱥᱩᱢᱤ, ᱟᱹᱰᱤ ᱡᱳᱨ ᱩᱭᱦᱟᱹᱨ ᱠᱮᱫ ᱢᱤᱧ ᱵᱟᱲᱟᱭ, ᱵᱟᱹᱧ ᱛᱟᱦᱮᱸ ᱫᱟᱲᱮᱭᱟᱜᱼᱟ ᱚᱲᱟᱜ ᱨᱮ, ᱚᱱᱟᱛᱮ ᱦᱟᱯᱮᱧ ᱪᱟᱞᱟᱣ ᱞᱮᱱᱜᱮ᱾ ᱯᱟᱸᱡᱟ ᱯᱟᱸᱡᱟ ᱛᱤᱧ ᱦᱮᱡ ᱮᱱᱟ, ᱡᱮ ᱟᱹᱰᱤ ᱠᱚᱥᱴᱚ ᱛᱮ ᱟᱯᱮ ᱚᱲᱟᱜ ᱤᱧ ᱧᱟᱢ ᱟᱠᱟᱫᱼᱟ᱾ ᱞᱟᱹᱭᱟᱫ ᱢᱮᱭᱟᱹᱧ ᱥᱮ, ᱵᱟᱡᱟᱨ ᱠᱚᱲᱟ ᱫᱚ ᱤᱧ ᱫᱚ ᱵᱟᱹᱧ ᱯᱟᱹᱛᱭᱟᱹᱣ ᱟᱠᱚᱣᱟ᱾ ᱵᱟᱡᱟᱨ ᱠᱚᱲᱟ ᱫᱚ ᱟᱹᱰᱤ ᱡᱳᱨ ᱯᱮ ᱫᱷᱳᱠᱟ ᱵᱟᱡᱽ ᱜᱮᱭᱟ᱾ ᱟᱞᱮ ᱡᱷᱚᱛᱚ ᱵᱟᱡᱟᱨ ᱠᱚᱲᱟ ᱫᱚ ᱵᱟᱞᱮ ᱫᱷᱳᱠᱟ ᱵᱟᱡᱟ᱾ ᱟᱢ ᱪᱮᱫ ᱮᱢ ᱵᱷᱟᱹᱵᱤᱭᱮᱫᱼᱟ? ᱡᱮ ᱡᱷᱚᱛᱚ ᱵᱟᱡᱟᱨ ᱦᱚᱲ ᱚᱱᱠᱟ ᱢᱟ ᱡᱷᱚᱛᱚ ᱦᱚᱲ ᱠᱷᱟᱨᱟᱯ ᱵᱟᱡᱟᱨ ᱨᱮᱢᱟ ᱠᱚ ᱦᱩᱭ ᱠᱚᱜᱼᱟ᱾ ᱤᱧ ᱞᱟᱹᱭᱟᱢ ᱠᱟᱱᱟ ᱥᱟᱹᱨᱤ, ᱯᱟᱹᱛᱭᱟᱹᱣ ᱢᱮ, ᱤᱧ ᱵᱮᱥ ᱜᱮᱭᱟ, ᱵᱟᱹᱧ ᱠᱷᱟᱨᱟᱯᱟ᱾ ᱦᱮᱸ ᱪᱚ, ᱮᱲᱮᱧ ᱠᱟᱱᱟᱢ ᱥᱮ ᱪᱮᱛᱟ? ᱵᱟᱹᱧ ᱮᱲᱮᱭᱮᱫ ᱢᱮᱭᱟ, ᱥᱟᱹᱨᱤᱧ ᱞᱟᱹᱭᱮᱫᱼᱟ᱾ ᱪᱮᱫᱟᱜ ᱥᱮ ᱛᱤᱠᱤᱱ ᱵᱮᱲᱟ ᱦᱚᱸᱢ ᱡᱟᱹᱯᱤᱫ ᱠᱟᱜ ᱠᱟᱱ? ᱦᱮᱸ? ᱦᱳᱭ ᱵᱟ, ᱚᱠᱟ ᱞᱮᱠᱟ ᱪᱚᱧ ᱵᱩᱡᱷᱟᱹᱣ ᱠᱮᱜᱼᱟ, ᱚᱱᱟ ᱠᱷᱟᱹᱛᱤᱨ ᱤᱧ ᱡᱟᱹᱯᱤᱫ ᱡᱤᱨᱟᱹᱣ ᱧᱚᱜ ᱞᱮᱜᱼᱟ᱾ ᱚᱠᱟ ᱞᱮᱠᱟ ᱪᱚᱢ ᱵᱩᱡᱷᱟᱹᱣ ᱠᱮᱜᱼᱟ? ᱤᱭᱟᱹ ᱠᱚᱨᱮ ᱪᱤᱞᱤ ᱯᱮᱲᱟ ᱦᱚᱲ ᱠᱚ ᱦᱮᱡ ᱞᱮᱱᱟ, ᱚᱱᱠᱟ ᱫᱚ ᱵᱟᱠᱚ ᱧᱮᱞ ᱵᱟᱲᱟ? ᱯᱮᱲᱟ ᱦᱚᱲ? ᱦᱳᱭ᱾ ᱤᱧ ᱡᱟᱹᱯᱤᱫ ᱞᱮᱫ ᱛᱟᱦᱮᱸᱫ, ᱪᱤᱞᱤ ᱯᱮᱲᱟ ᱦᱚᱲ ᱠᱚ ᱦᱮᱡ ᱞᱮᱱᱟ, ᱤᱧ ᱢᱟ ᱵᱟᱹᱧ ᱵᱟᱲᱟᱭ ᱠᱟᱜᱼᱟ᱾ ᱟᱢ ᱥᱟᱞᱟ ᱫᱷᱚᱠᱲᱟ ᱨᱮᱢ ᱡᱟᱹᱯᱤᱫ ᱵᱟᱝᱠᱷᱟᱱ ᱫᱚ ᱡᱚᱢᱟᱜ ᱢᱟᱢ ᱧᱟᱢᱮᱫ ᱜᱮᱭᱟ ᱛᱚ᱾ ᱠᱚ ᱦᱮᱡ ᱮᱱᱟ ᱠᱚ, ᱵᱟᱹᱦᱩ ᱞᱟᱹᱭᱮᱜᱼᱟ ᱯᱮᱭᱟ ᱥᱮ ᱯᱩᱱ ᱦᱚᱲ ᱯᱮᱲᱟ ᱠᱚ ᱦᱮᱡ ᱞᱮᱱᱟ, ᱪᱷᱟᱴᱠᱟ ᱨᱤᱧ ᱧᱟᱢ ᱞᱮᱫ ᱠᱚᱣᱟ᱾ ᱪᱮᱫ ᱠᱚᱛᱟᱨ ᱠᱚ ᱡᱚᱢ ᱤᱫᱤ ᱠᱟᱜ, ᱵᱟᱹᱦᱩ ᱞᱟᱹᱭᱮᱜᱼᱟ ᱫᱟᱜ ᱛᱮᱫ ᱠᱚ ᱧᱩ ᱤᱫᱤ ᱠᱟᱜ᱾ ᱟᱢ ᱫᱚ ᱱᱟᱯᱟᱭᱮᱢ ᱡᱟᱹᱯᱤᱫ ᱠᱟᱣᱱᱟ᱾ ᱮ ᱵᱟ, ᱦᱳᱭ, ᱡᱟᱹᱯᱤᱫ ᱜᱚᱫ ᱠᱟᱹᱱᱟᱹᱧ, ᱤᱧ ᱵᱟᱹᱧ ᱴᱷᱤᱠᱟᱹ ᱟᱠᱟᱫᱼᱟ᱾ ᱟᱢ ᱫᱮᱭᱟ, ᱥᱟᱹᱨᱤ ᱜᱮ ᱚᱠᱟ ᱡᱚᱦᱚᱜ ᱟᱢ ᱟᱭᱳ ᱡᱚᱱᱢᱚ ᱦᱚᱴᱚ ᱞᱮᱫ ᱢᱮᱭᱟ? ᱡᱟᱢᱵᱽᱨᱩ ᱥᱟᱞᱟᱜ᱾ ᱮ ᱵᱟ, ᱚᱱᱟ ᱫᱚ ᱟᱹᱵᱤᱱ ᱜᱮᱵᱤᱱ ᱵᱟᱲᱟᱭᱟ, ᱤᱧ ᱫᱚ ᱚᱠᱟ ᱡᱚᱦᱚᱜ ᱪᱚᱵᱤᱱ ᱡᱟᱱᱟᱢ ᱞᱤᱫᱤᱧ᱾ ᱟᱢ ᱟᱨᱦᱚᱸ ᱢᱚᱪᱟᱭ ᱟᱹᱰᱤ ᱪᱚᱨᱚᱠ ᱵᱟᱭ, ᱚᱱᱟ ᱠᱷᱟᱹᱛᱤᱨ ᱞᱤᱧ ᱚᱞ ᱯᱟᱲᱦᱟᱣ ᱦᱚᱪᱚ ᱠᱟᱜ, ᱚᱞ ᱟᱠᱟᱫ ᱫᱚ ᱢᱮᱭᱟ᱾ ᱟᱭᱳ ᱵᱟᱵᱟ ᱥᱟᱞᱟᱜ ᱚᱠᱟ ᱞᱮᱠᱟ ᱠᱚ ᱨᱚᱯᱚᱲᱟ ᱵᱟᱢ ᱵᱟᱲᱟᱭ? ᱜᱮ ᱢᱟ ᱪᱟᱞᱟᱜ ᱢᱮ, ᱩᱱᱤ ᱯᱟᱹᱴᱷᱤ ᱢᱮᱨᱚᱢ ᱞᱟᱹᱜᱤᱫ ᱤᱭᱟᱹ ᱜᱷᱟᱥᱮᱨ ᱟᱹᱜᱩᱭ ᱢᱮ᱾ ᱦᱳᱭ, ᱵᱟᱹᱧ ᱪᱟᱞᱟᱜ ᱠᱟᱱᱟ ᱛᱚᱵᱮ᱾ ᱡᱟᱹᱯᱤᱫ ᱟᱠᱟᱫ ᱛᱟᱞᱟ ᱛᱤᱠᱤᱱ ᱦᱟᱹᱵᱤᱡ, ᱡᱚᱢᱟᱜ ᱢᱟ ᱧᱟᱢᱚᱜ ᱠᱟᱱ ᱜᱮᱭᱟ ᱛᱚ ᱚᱲᱟᱜ ᱨᱮ᱾ ᱦᱳᱭ, ᱚᱱᱟ ᱯᱨᱚᱯᱟᱨᱴᱤ ᱞᱟᱹᱜᱤᱫ ᱟᱨᱦᱚᱸ 2 ᱫᱤᱱ ᱛᱟᱦᱮᱸ ᱦᱩᱭᱟᱹᱧᱟ? ᱵᱟᱝᱟ, ᱵᱟᱝᱟ, ᱱᱚᱣᱟ ᱟᱹᱛᱩ ᱫᱤᱥᱚᱢ ᱨᱮ ᱟᱫᱚ ᱵᱟᱹᱧ ᱛᱟᱦᱮᱸ ᱫᱟᱲᱮᱭᱟᱜᱼᱟ᱾ ᱱᱚᱰᱮ ᱪᱮᱫ ᱯᱷᱮᱥᱤᱞᱤᱴᱤ ᱜᱮ ᱵᱟᱹᱱᱩᱜ ᱟᱹᱱᱤᱡ᱾ ᱵᱟᱝ ᱪᱚ ᱨᱮᱭᱟᱲ ᱫᱟᱜ ᱧᱩ ᱞᱟᱹᱜᱤᱫ ᱢᱤᱫᱴᱮᱱ ᱯᱷᱨᱤᱡᱽ ᱢᱮᱱᱟᱜ, ᱪᱮᱫ ᱦᱚᱸ ᱚᱱᱠᱟ ᱜᱮ ᱥᱩᱵᱤᱫᱷᱟ ᱜᱮ ᱵᱟᱹᱪᱩᱜ ᱟᱹᱱᱤᱡ᱾ ᱱᱚᱣᱟ ᱚᱲᱟᱜ ᱨᱮᱜᱮ ᱪᱮᱫ ᱡᱮᱢᱚᱱ ᱟᱠᱟᱥ ᱛᱟᱹᱠᱤᱱ ᱫᱚᱠᱤᱱ ᱵᱟᱥᱟᱜ ᱠᱟᱱᱟ᱾ ᱛᱮᱦᱮᱧ ᱡᱩᱫᱤ ᱟᱠᱟᱥ ᱤᱧ ᱧᱟᱢᱮ ᱠᱷᱟᱱ ᱱᱚᱣᱟ ᱠᱟᱛᱷᱟᱧ ᱞᱟᱹᱭ ᱟᱭᱟ, ᱟᱨ ᱡᱩᱫᱤ ᱟᱠᱟᱥ ᱵᱟᱹᱧ ᱧᱟᱢᱮ ᱠᱷᱟᱱ ᱟᱡ ᱟᱭᱳ ᱨᱮᱦᱚᱸ ᱱᱚᱣᱟ ᱠᱟᱛᱷᱟᱧ ᱞᱟᱹᱭ ᱟᱭᱟ, ᱟᱨ ᱵᱟᱠᱷᱟᱱ ᱛᱟᱭᱚᱢ ᱛᱮ ᱟᱹᱰᱤ ᱢᱟᱨᱟᱝ ᱜᱷᱚᱴᱚᱱᱟ ᱜᱷᱚᱴᱟᱜᱼᱟ᱾ ᱮᱱᱤ ᱦᱟᱣ, ᱡᱟᱦᱟᱸ ᱞᱮᱠᱟ ᱜᱮ ᱱᱤᱭᱟᱹ ᱠᱟᱹᱢᱤ ᱠᱟᱜ ᱛᱤᱧ ᱯᱮ, ᱟᱫᱚ ᱚᱸᱰᱮ ᱫᱚ ᱵᱟᱹᱧ ᱛᱟᱦᱮᱸ ᱫᱟᱲᱮᱭᱟᱜᱼᱟ᱾ ᱪᱮᱫᱟᱜ ᱥᱮ ᱱᱚᱰᱮᱱᱟᱜ ᱥᱤᱪᱩᱭᱮᱥᱚᱱ ᱟᱹᱰᱤ ᱜᱟᱱ ᱠᱨᱤᱴᱤᱠᱟᱞ ᱟᱠᱟᱱᱟ᱾ ᱟᱫᱚ ᱵᱟᱨᱥᱤᱧ ᱠᱚᱫᱚ ᱵᱟᱹᱧ ᱛᱟᱦᱮᱸ ᱠᱮᱭᱟ᱾ ᱦᱳᱭ, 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 ᱪᱮᱫ ᱞᱮᱠᱟ ᱞᱚᱜᱚᱱᱚᱜᱼᱟ ᱚᱱᱟᱜᱮ ᱱᱟᱯᱟᱭᱚᱜᱼᱟ᱾ Hey, who are you? ᱚ, ᱱᱩᱭ ᱫᱚ ᱯᱟᱞᱮ ᱟᱹᱛᱩ ᱫᱤᱥᱚᱢ ᱢᱩᱨᱩᱠ ᱠᱩᱲᱤ ᱠᱟᱱᱟᱭ, ᱚᱱᱟᱛᱮ ᱯᱟᱞᱮ ᱤᱝᱞᱤᱥ ᱦᱚᱸ ᱵᱟᱭ ᱵᱩᱡᱷᱟᱹᱣ ᱞᱮᱜᱼᱟ᱾ ᱮᱭ, ᱟᱢ ᱫᱚᱢ ᱚᱠᱚᱭ ᱠᱟᱱᱟ? ᱵᱮᱨᱮᱫ ᱢᱮ᱾ ᱮᱭ, ᱪᱮᱫᱟᱜ ᱮᱢ ᱜᱚᱲ ᱟᱹᱫᱤᱧᱟ? ᱠᱟᱹᱫᱤᱧᱟ᱾ ᱟᱞᱮ ᱫᱚ ᱠᱟᱹᱲᱢᱤ ᱠᱚᱫᱚ ᱵᱟᱞᱮ ᱫᱚᱨᱠᱟᱨ ᱟᱠᱚ ᱠᱟᱱᱟ᱾ ᱤᱭᱳ, ᱤᱧ ᱫᱚ ᱠᱟᱹᱢᱤ ᱞᱟᱹᱜᱤᱫ ᱫᱚ ᱵᱟᱹᱧ ᱦᱮᱡ ᱟᱠᱟᱱᱟ᱾ ᱦᱳᱣᱟᱴ? ᱤᱧᱮᱢ ᱟᱭᱳ ᱟᱹᱫᱤᱧᱟ? ᱱᱚᱣᱟ ᱟᱹᱛᱩ ᱫᱤᱥᱚᱢ ᱠᱩᱲᱤ ᱦᱩᱭ ᱠᱟᱛᱮ ᱤᱧ ᱟᱭᱳᱢ ᱦᱚᱦᱚ ᱫᱟᱲᱮᱭᱟᱫᱤᱧᱟ? ᱟᱢᱟᱜ ᱥᱟᱦᱟᱥ ᱢᱟᱛᱚ ᱵᱟᱝ ᱠᱚᱢᱟ᱾ ᱪᱮᱫᱟᱜ ᱮᱢ ᱟᱭᱳ ᱟᱹᱫᱤᱧᱟ? ᱞᱟᱹᱭ ᱢᱮ ᱞᱚᱜᱚᱱ᱾ ᱤᱭᱳ᱾ ᱟᱨᱦᱚᱸᱭ ᱟᱭᱳ ᱟᱹᱫᱤᱧᱟ᱾ ᱢᱮᱛᱟᱢ ᱠᱟᱹᱱᱟᱹᱧ ᱟᱭᱳ ᱟᱞᱚᱢ ᱦᱚᱦᱚᱣᱟᱹᱧᱟ᱾ ᱢᱟᱱᱮ ᱤᱧ ᱫᱚ ᱟᱠᱟᱥ ᱴᱷᱮᱱᱤᱧ ᱦᱮᱡ ᱟᱠᱟᱱ ᱛᱟᱦᱮᱸᱫᱚᱜᱼᱟ᱾ ᱟᱠᱟᱥᱟᱜ ᱢᱟᱭᱟᱢ ᱤᱧᱟᱹᱜ ᱦᱚᱲᱢᱚ ᱨᱮ ᱦᱟᱨᱟᱜ ᱠᱟᱱᱟ᱾ ᱤᱧ ᱵᱟᱲᱟᱭᱟ, ᱟᱯᱮ ᱟᱹᱛᱩ ᱫᱤᱥᱚᱢ ᱠᱩᱲᱤᱭᱟᱜ ᱠᱟᱹᱢᱤ ᱫᱚ ᱱᱚᱣᱟ ᱜᱮ᱾ ᱠᱤᱥᱟᱹᱬ ᱦᱚᱲ ᱧᱮᱞ ᱛᱮᱯᱮ ᱯᱷᱟᱥᱟᱣ ᱠᱚᱣᱟ᱾ ᱤᱧᱤᱧ ᱢᱮᱛᱟᱢ ᱠᱟᱱᱟ, ᱟᱠᱟᱥ ᱱᱚᱰᱮ ᱟᱹᱣᱨᱤ ᱦᱤᱡᱩᱜ ᱨᱮ ᱟᱢ ᱱᱚᱰᱮ ᱠᱷᱚᱱ ᱥᱮᱱ ᱡᱚᱝ ᱢᱮ᱾ ᱥᱮᱱᱚᱜ ᱢᱮ ᱫᱩ᱾ ᱥᱟᱹᱨᱤᱧ ᱞᱟᱹᱭᱮᱫᱼᱟ ᱫᱤ, ᱟᱢ ᱡᱟᱦᱟᱸ ᱛᱤᱥ ᱦᱤᱞᱳᱜ ᱠᱷᱚᱱᱮᱢ ᱵᱟᱹᱜᱤ ᱦᱚᱴᱚ ᱠᱟᱣᱫᱤᱧᱟ, ᱤᱱ ᱦᱤᱞᱳᱜ ᱠᱷᱚᱱ ᱫᱚ ᱯᱩᱨᱟᱹ ᱯᱩᱨᱤᱧ ᱴᱩᱣᱟᱹᱨ ᱩᱛᱟᱹᱨ ᱟᱠᱟᱱᱟ᱾ ᱟᱨ ᱚᱠᱚᱭ ᱜᱮ ᱤᱧᱟᱹᱜ ᱠᱟᱛᱷᱟ ᱦᱚᱸ ᱵᱟᱠᱚ ᱵᱩᱡᱷᱟᱹᱣᱮᱫᱼᱟ, ᱠᱟᱠᱟ ᱛᱟᱠᱚ ᱦᱚᱸ ᱵᱟᱠᱚ ᱵᱩᱡᱷᱟᱹᱣᱮᱫᱼᱟ᱾ ᱟᱨ ᱩᱱᱤ ᱠᱚᱲᱟ ᱡᱩᱫᱤ ᱵᱟᱭ ᱤᱫᱤᱭᱤᱧᱟ, ᱛᱟᱦᱚᱞᱮ ᱠᱷᱟᱱ ᱤᱧ ᱫᱚᱧ ᱯᱟᱹᱥᱤ ᱜᱚᱡ ᱩᱛᱟᱹᱨᱚᱜᱼᱟ, ᱟᱨ ᱵᱟᱝᱠᱷᱟᱱᱤᱧ ᱧᱩ ᱜᱩᱡᱩᱜᱼᱟ᱾ ᱢᱤᱫᱴᱮᱱ ᱠᱚᱲᱟᱧ ᱯᱟᱹᱛᱭᱟᱹᱣ ᱟᱫᱮ ᱛᱟᱦᱮᱸ ᱫᱚ, ᱩᱱᱤ ᱦᱚᱸ ᱫᱷᱳᱠᱟᱭ ᱮᱢᱟᱫᱤᱧᱟ᱾